ᱧᱮᱞ ᱛᱟᱵᱚᱱ ᱯᱮ ᱛᱤᱱᱟᱹᱜ ᱜᱟᱱ ᱜᱤᱯᱷᱴ ᱠᱚ ᱧᱟᱢ ᱟᱠᱟᱫ ᱠᱚ ᱱᱟᱦᱟᱜ᱾ ᱛᱚ ᱱᱚᱜᱼᱚᱭ ᱚᱱᱟᱜᱮ ᱨᱟᱲᱟᱭ ᱞᱟᱹᱜᱤᱫ ᱵᱟᱹᱵᱩ ᱫᱩᱲᱩᱵ ᱦᱩᱭ ᱠᱟᱱᱟᱭ᱾ ᱛᱚ ᱪᱚᱞᱚ ᱢᱤᱫᱴᱮᱡ ᱢᱤᱫᱴᱮᱡ ᱠᱟᱛᱮ ᱨᱟᱲᱟᱭ ᱢᱮ ᱢᱟ᱾ ᱠᱟᱹᱧᱪᱤ ᱟᱹᱜᱩ ᱞᱮᱠᱷᱟᱱ ᱵᱮᱥ ᱠᱚᱜᱼᱟ, ᱠᱟᱹᱧᱪᱤ ᱟᱹᱜᱩ ᱞᱮᱠᱷᱟᱱ ᱵᱮᱥ ᱠᱚᱜᱼᱟ᱾ ᱡᱩᱞᱩᱯ ᱡᱩᱞᱩᱯ, ᱛᱟᱦᱞᱮ ᱞᱚᱜᱚᱱ ᱞᱚᱜᱚᱱ ᱦᱩᱭ ᱠᱚᱜᱼᱟ ᱱᱟ᱾ ᱡᱩᱞᱩᱯ ᱛᱟᱦᱮᱸ ᱞᱮᱠᱷᱟᱱ ᱟᱹᱜᱩᱭ ᱢᱮ᱾ ᱛᱚ ᱦᱳᱭ, ᱟᱹᱰᱤ ᱜᱟᱱ ᱢᱟ ᱴᱟᱭᱤᱢ ᱞᱟᱜᱟᱜᱼᱟ ᱱᱟᱦᱟᱜ᱾ ᱟᱨ ᱱᱚᱱᱛᱮ ᱨᱮ ᱵᱤᱴᱤ ᱛᱟᱹᱠᱤᱱ ᱧᱮᱞ ᱛᱟᱵᱚᱱ ᱯᱮ, ᱫᱤᱫᱤ ᱥᱟᱞᱟᱜ ᱫᱚᱢᱮ ᱠᱷᱮᱞᱮᱜᱼᱟᱭ᱾ ᱳ, ᱱᱮ᱾ ᱠᱟᱹᱧᱪᱤ ᱛᱮ ᱠᱷᱩᱞᱟᱹᱣ ᱢᱮ, ᱞᱚᱜᱚᱱ ᱞᱚᱜᱚᱱ ᱦᱩᱭᱩᱜᱼᱟ᱾ ᱛᱚ ᱫᱮᱠᱷ, ᱯᱷᱚᱴᱟᱯᱷᱚᱴ ᱫᱮᱠᱷᱟᱭ ᱯᱮ ᱤᱧ ᱱᱟᱦᱟᱜ ᱞᱚᱜᱚᱱ ᱞᱚᱜᱚᱱ ᱵᱷᱤᱛᱤᱨ ᱨᱮ ᱡᱮ ᱪᱮᱫ ᱪᱮᱫ ᱠᱚ ᱜᱤᱯᱷᱴ ᱠᱚ ᱧᱟᱢ ᱟᱠᱟᱫᱟ ᱠᱚ᱾ ᱟᱨ ᱚᱱᱟ ᱵᱷᱤᱛᱤᱨ ᱨᱮ ᱟᱹᱰᱤ ᱜᱟᱱ ᱵᱮᱰᱥᱤᱴ ᱠᱚ ᱟᱴᱮᱫ ᱦᱩᱭ ᱟᱠᱟᱱᱟ᱾ ᱛᱚ ᱯᱷᱟᱨᱥᱴ ᱪᱮᱫ ᱫᱮᱠᱷᱤ, ᱢᱤᱫᱴᱟᱝ ᱠᱟᱯ ᱥᱮᱴ᱾ ᱦᱮᱸ᱾ ᱠᱟᱹᱢᱤ ᱨᱮ ᱞᱟᱜᱟᱜᱼᱟ, ᱟᱹᱰᱤ ᱪᱚᱨᱚᱠ᱾ ᱫᱩᱲᱩᱵ ᱢᱟᱢᱟ, ᱫᱩᱲᱩᱵ, ᱱᱚᱰᱮ ᱫᱩᱲᱩᱵ, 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 ᱫᱩᱲᱩᱵ᱾ ᱦᱟᱸᱰᱮ ᱫᱚᱦᱚ ᱠᱟᱹᱧ ᱛᱚ ᱢᱟᱢᱤ ᱩᱛᱩ᱾ ᱦᱮᱸ᱾ ᱪᱚᱞᱚ, ᱥᱮᱠᱮᱱᱰ ᱟᱨ ᱢᱤᱫᱴᱟᱝ ᱠᱟᱯ, ᱪᱚᱨᱚᱠ ᱪᱚᱨᱚᱠ᱾ ᱦᱮᱸ᱾ ᱛᱤᱱᱟᱹᱜ ᱜᱟᱱ ᱠᱟᱯ ᱥᱮ᱾ ᱟᱨ ᱫᱮᱠᱷᱤ, ᱩᱱᱠᱤᱱ ᱫᱩᱲᱩᱵ ᱟᱠᱟᱱᱟ ᱠᱤᱱ ᱥᱟᱭᱤᱰ ᱨᱮ, ᱩᱱᱠᱤᱱ ᱫᱚ ᱧᱮᱞᱮᱫᱼᱟ ᱠᱤᱱ᱾ আবার কাপ, আবার কাপ। কাপই ভালো, কাপই ভালো, কাজে লাগবে। এটা কাজে লাগবে, এটা কাজে লাগবে। ᱱᱚᱜᱼᱚᱭ ᱟᱨ ᱢᱤᱫᱴᱟᱝ, ᱟᱨ ᱡᱚᱛᱚ ᱪᱚᱨᱚᱠ ᱪᱚᱨᱚᱠ ᱱᱟ, ᱪᱚᱨᱚᱠ ᱪᱚᱨᱚᱠ ᱜᱮ ᱧᱮᱞᱚᱜ ᱠᱟᱱᱟ᱾ ᱚ, ᱡᱷᱚᱛᱚ ᱮᱠই ᱨᱚᱠᱚᱢᱮᱨ ᱢᱟᱲᱟᱝ ᱫᱚ ᱠᱷᱩᱞᱟᱹᱜᱼᱟ ᱵᱟᱝ? ᱛᱟᱨᱯᱚᱨᱮ ᱚᱱᱟ ᱯᱟᱨᱥᱮᱞ ᱠᱚ᱾ যেটা হাতে আছে সেটা। ᱡᱚᱛᱚ ᱢᱮᱥᱟᱢᱤᱥᱤ ᱠᱷᱩᱞᱟᱹᱣ ᱢᱮ, ᱛᱟᱦᱞᱮ ᱢᱚᱡᱟ ᱵᱩᱡᱷᱟᱹᱜᱼᱟ᱾ আরে ᱥᱮ? যেটা করছিস সেটার ভেতরে যদি বেরোয় তো हम क्या करें? ᱚ, ᱱᱟ, ᱱᱟ᱾ ᱱᱚᱣᱟ ᱫᱚ ᱠᱟᱯ ᱯᱞᱮᱴ ᱥᱮᱴ ᱢᱤᱫ ᱥᱟᱶᱛᱮ᱾ ᱦᱮᱸ᱾ ᱚ᱾ ᱚᱴᱟ, ᱚᱱᱟ ᱨᱮᱫᱚ ᱞᱟᱹᱰᱩ ᱢᱮᱱᱟᱜᱼᱟ ᱥᱮ? ᱞᱟᱹᱰᱩ ᱫᱚ ᱦᱟᱱᱛᱮ ᱨᱮ᱾ ᱦᱮᱸ᱾ ᱮ ᱵᱟᱵᱟ᱾ ᱦᱟᱱᱮ, ᱦᱟᱱᱮ, ᱦᱟᱱᱮ᱾ ᱪᱤᱠᱟᱹᱭ ᱠᱟᱱᱟ ᱩᱱᱤ, ᱪᱤᱠᱟᱹᱭ ᱠᱟᱱᱟᱭ? ᱦᱟᱹᱱᱤ, ᱦᱟᱹᱱᱤ ᱟᱫᱨᱮ ᱠᱟᱱᱟᱭ, ᱪᱤᱠᱟᱹᱭ ᱠᱟᱱᱟᱭ? ᱳᱭ ᱦᱟᱹᱱᱤ, ᱦᱟᱹᱱᱤ ᱢᱟᱨᱮ ᱧᱮᱞ ᱢᱮ᱾ ᱳ ᱢᱟ, ᱦᱟᱹᱱᱤ ᱦᱟᱹᱱᱤ ᱠᱟᱱᱟᱭ, ᱧᱮᱞ ᱢᱮ᱾ ᱣᱟᱣ᱾ ᱱᱚᱣᱟ ᱚᱲᱟᱜ ᱨᱮ ᱥᱟᱡᱟᱣ ᱞᱟᱹᱜᱤᱫ ᱟᱹᱰᱤ ᱪᱚᱨᱚᱠ ᱧᱮᱞᱚᱜᱼᱟ᱾ ᱦᱳᱭ, ᱱᱚᱛᱮ ᱫᱚᱦᱚ ᱠᱟᱜ ᱢᱮ᱾ ᱯᱤᱝᱠᱤ ᱫᱤ ᱚᱠᱟ ᱮᱢ ᱞᱮᱜᱼᱟ, ᱚᱱᱟ ᱵᱷᱟᱹᱵᱤ ᱞᱮᱜᱼᱟᱭ ᱟᱢ ᱴᱷᱮᱱ ᱫᱩᱲᱩᱵ ᱠᱟᱛᱮ ᱠᱷᱩᱞᱟᱹ ᱠᱟᱛᱮ ᱫᱮᱠᱷᱟ ᱠᱮᱫ ᱢᱮᱭᱟ᱾ ᱟᱫᱚ ᱤᱧ ᱞᱟᱹᱭ ᱠᱮᱫ ᱚᱱᱠᱟ ᱵᱷᱟᱹᱵᱤ ᱞᱮᱠᱷᱟᱱ ᱫᱚ ᱵᱟᱝ ᱦᱩᱭᱩᱜᱼᱟ, ᱢᱟ, ᱤᱭᱟᱹ ᱞᱮᱠᱟ, ᱜᱤᱨᱟᱹᱵᱟᱥ ᱞᱮᱠᱟ ᱜᱮ ᱠᱚᱨᱟᱣ ᱞᱮᱠᱷᱟᱱ ᱦᱩᱭᱩᱜᱼᱟ ᱠᱤ? ᱥᱟᱸᱜᱮ ᱥᱟᱝ᱾ ᱱᱚᱣᱟ ᱜᱮ ᱠᱤ? ᱱᱚᱣᱟ ᱜᱮ ᱯᱤᱝᱠᱤ ᱫᱤ ᱩᱰᱩᱠ ᱞᱮᱜᱼᱟ ᱠᱤ? ᱫᱮᱠᱷᱤ ᱛᱚ᱾ ᱣᱟᱣ᱾ ᱱᱚᱣᱟ, ᱱᱚᱣᱟ ᱜᱮ? ᱦᱳᱭ᱾ ᱱᱚᱣᱟ ᱫᱚ ᱯᱤᱝᱠᱤ ᱫᱤ ᱮᱢ ᱟᱠᱟᱫᱟ᱾ ᱚᱱᱟ ᱜᱮ ᱞᱟᱹᱭᱮᱫ ᱛᱟᱦᱮᱱᱟ ᱦᱳᱢ ᱰᱮᱠᱚᱨ ᱡᱤᱱᱤᱥ᱾ ᱚᱲᱟᱜ ᱨᱮ ᱥᱟᱡᱟ ᱠᱟᱛᱮ ᱫᱚᱦᱚᱭᱟ, ᱟᱹᱰᱤ ᱪᱚᱨᱚᱠ ᱧᱮᱞᱚᱜ ᱠᱟᱱᱟ᱾ ᱦᱮᱸ, ᱦᱮᱸ᱾ ᱦᱳᱭ, ᱦᱳᱭ, ᱤᱱᱟᱹᱜᱮ ᱟᱫᱚᱨᱚᱜ ᱵᱤᱱ᱾ ᱩᱱᱤ ᱦᱮᱢᱮᱭᱟ ᱡᱮᱱᱚ᱾ ᱟᱨ ᱮᱴᱟᱛᱮᱣ ᱠᱟᱯ᱾ ᱦᱮᱸ᱾ ᱫᱮ, ᱵᱤᱴᱤ ᱢᱤᱫᱴᱟᱝ ᱮᱢᱟᱭ ᱢᱮ᱾ ᱱᱮ, ᱱᱮ ᱢᱟᱢᱟ, ᱱᱮ᱾ ᱱᱮ᱾ ᱡᱷᱚᱛᱚ ᱚᱲᱟᱜ ᱥᱟᱡᱟ ᱡᱤᱱᱤᱥ᱾ ᱱᱚᱣᱟ ᱢᱤᱫᱴᱟᱝ ᱟᱹᱰᱤ ᱪᱚᱨᱚᱠ ᱧᱮᱞᱚᱜ ᱠᱟᱱᱟ, ᱡᱷᱚᱛᱚ ᱨᱟᱫᱷᱟ ᱠᱨᱤᱥᱱᱚ᱾ ᱟᱨ ᱛᱚ ᱱᱤᱛᱚᱜ ᱵᱟᱨ ᱦᱚᱲ ᱛᱮ ᱪᱷᱩᱴᱟᱹᱣ ᱮᱱᱟ ᱠᱤᱱ, ᱢᱤᱫ ᱦᱚᱲ ᱛᱮ ᱟᱨ ᱵᱟᱝ ᱜᱟᱱᱚᱜ ᱠᱟᱱᱟ᱾ ᱦᱳᱭ, ᱞᱮᱴᱚᱜᱼᱟ, ᱚᱱᱟ ᱠᱷᱟᱹᱛᱤᱨ ᱛᱮ ᱵᱟᱨ ᱦᱚᱲ ᱛᱮ᱾ ᱱᱚᱜᱼᱚᱭ ᱦᱟᱱᱛᱮ ᱢᱟ ᱢᱤᱫᱴᱟᱝ ᱟᱲᱟᱜ ᱮ ᱨᱮᱰᱤ᱾ ᱨᱟᱹᱯᱩᱫᱚᱜᱼᱟ᱾ ᱦᱳᱭ᱾ ᱚᱞ ᱟᱠᱟᱱ᱾ ᱱᱚᱜᱼᱚᱭ ᱢᱤᱫᱴᱟᱝ ᱠᱟᱯ, ᱢᱟ ᱦᱮᱡ ᱥᱟᱶ ᱛᱚᱨᱟ ᱜᱮ ᱢᱤᱫᱴᱟᱝ ᱠᱟᱯ ᱥᱮᱴ ᱜᱮ ᱩᱰᱩᱠ ᱠᱮᱜᱼᱟᱭ᱾ ᱜᱚᱱᱮᱥ ᱵᱚᱸᱜᱟ᱾ ᱪᱚᱨᱚᱠ ᱧᱮᱞᱚᱜ ᱠᱟᱱᱟ᱾ ᱱᱮ, ᱦᱳᱢ ᱰᱮᱠᱚᱨ ᱡᱤᱱᱤᱥ ᱡᱷᱚᱛᱚ ᱧᱟᱢ ᱦᱩᱭᱱᱟ, ᱠᱷᱟᱹᱞᱤ ᱥᱟᱡᱟᱭ ᱯᱮ ᱱᱟᱜ, ᱦᱮᱸ᱾ ᱪᱚᱨᱚᱠ ᱥᱟᱺᱦᱤᱡ ᱥᱟᱡᱟᱭ ᱯᱮ᱾ ᱪᱚᱨᱚᱠ ᱜᱮ ᱧᱮᱞᱚᱜ ᱠᱟᱱᱟ᱾ ᱱᱚᱣᱟ ᱪᱮᱫ ᱠᱟᱱᱟ? ᱟᱹᱰᱤ ᱪᱚᱨᱚᱠ ᱧᱮᱞᱚᱜ ᱠᱟᱱᱟ᱾ ᱣᱟᱣ! ᱱᱚᱣᱟ ᱟᱹᱰᱤ ᱪᱚᱨᱚᱠ ᱧᱮᱞᱚᱜ ᱠᱟᱱᱟ ᱥᱮ? ᱦᱳᱭ᱾ ᱚ, ᱚᱱᱟ ᱦᱚᱸ ᱚᱱᱠᱟ ᱴᱟᱭᱤᱯ ᱜᱮ, ᱠᱤᱱᱛᱩ ᱱᱚᱣᱟ ᱫᱚ ᱠᱟᱯ ᱵᱟᱞᱟ᱾ ᱵᱮᱥ ᱧᱮᱞᱚᱜ ᱠᱟᱱᱟ᱾ ᱚᱱᱟᱨᱮ ᱥᱱᱮᱠᱥ ᱛᱟᱦᱮᱱᱟ ᱟᱨ ᱠᱟᱯ, ᱪᱚᱨᱚᱠ ᱧᱮᱞᱚᱜ ᱠᱟᱱᱟ᱾ ᱚᱠᱟᱭᱮᱱᱟ? ᱟᱨ ᱠᱟᱹᱴᱤᱡ ᱪᱩᱞᱩᱝ ᱢᱮᱱᱟᱜᱼᱟ᱾ ᱱᱚᱜᱼᱚᱭ ᱜᱷᱩᱲᱤ ᱦᱚᱸ ᱦᱮᱡ ᱮᱱᱟ᱾ ᱜᱷᱩᱲᱤ ᱢᱮᱱᱟᱜᱼᱟ ᱱᱚᱣᱟ ᱨᱮ, ᱜᱷᱩᱲᱤ᱾ ᱜᱷᱩᱲᱤ᱾ ᱴᱟᱭᱤᱢ᱾ ᱦᱳᱭ, ᱱᱚᱣᱟ ᱜᱮ ᱢᱤᱫᱴᱟᱝ ᱛᱟᱦᱮᱸ ᱞᱮᱱᱟ ᱫᱚᱨᱠᱟᱨ᱾ ᱫᱮᱠᱷᱤ᱾ ᱱᱚᱰᱮ ᱢᱤᱫᱴᱟᱝ ᱜᱚᱱᱮᱥ ᱵᱚᱸᱜᱟ ᱨᱮᱱᱟᱜ ᱯᱷᱳᱴᱳ ᱢᱮᱱᱟᱜᱼᱟ᱾ ᱣᱟᱣ, ᱫᱮᱠᱷᱤ, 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 ᱱᱚᱣᱟ ᱠᱟᱯ ᱫᱚ ᱟᱹᱰᱤ ᱤᱭᱩᱱᱤᱠ ᱟᱨ ᱟᱹᱰᱤ ᱪᱚᱨᱚᱠ ᱧᱮᱞᱚᱜ ᱠᱟᱱᱟ, ᱢᱟᱢᱤ᱾ ᱱᱚᱣᱟ ᱴᱟᱜ ᱫᱚ? ᱦᱳᱭ᱾ ᱱᱚᱣᱟ ᱫᱚ ᱟᱹᱰᱤ ᱪᱚᱨᱚᱠ ᱠᱟᱱᱟ, ᱯᱷᱮᱱᱥᱤ ᱧᱮᱞᱚᱜ ᱠᱟᱱᱟ᱾ ᱦᱮᱸ᱾ ᱫᱮᱠᱷᱤ, ᱱᱚᱣᱟ ᱢᱤᱫᱴᱟᱝ ᱜᱷᱩᱲᱤ᱾ ᱱᱚᱣᱟ ᱫᱚ ᱦᱩᱰᱤᱧ ᱵᱟᱞᱟ, ᱟᱹᱰᱤ ᱪᱚᱨᱚᱠ᱾ ᱚᱱᱟ ᱦᱚᱸ ᱢᱤᱫᱴᱟᱝ ᱠᱟᱯ ᱨᱮᱱᱟᱜ ᱜᱮ᱾ ᱟᱹᱰᱤ ᱪᱚᱨᱚᱠ ᱪᱚᱨᱚᱠ ᱥᱮᱴ ᱧᱮᱞᱚᱜ ᱠᱟᱱᱟ ᱱᱟ᱾ ᱚᱱᱟ ᱫᱮᱠᱷ, ᱚᱱᱟ᱾ ᱢᱟᱢᱟ, ᱪᱮᱫ ᱦᱩᱭ ᱠᱟᱱᱟ? ᱦᱤᱡᱩᱜ, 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 ᱦᱤᱡᱩᱜ᱾ ᱱᱚᱣᱟ ᱢᱤᱫᱴᱟᱝ ᱵᱟᱹᱴᱤ ᱨᱮᱱᱟᱜ ᱥᱮᱴ᱾ ᱟᱨ ᱦᱟᱱᱟ ᱫᱮᱠᱷᱤ᱾ ᱦᱟᱱᱟ ᱦᱚᱸ᱾ টেবিলে যে নুন ফুন রাখে না? ᱱᱚᱣᱟ ᱫᱚ ᱠᱟᱱᱟ ᱴᱮᱵᱤᱞ, ᱰᱟᱭᱱᱤᱝ ᱴᱮᱵᱤᱞ ᱥᱮᱴ ᱯᱩᱨᱟᱹ᱾ ᱵᱩᱞᱩᱝ ᱯᱷᱩᱞᱩᱝ ᱫᱚᱦᱚ ᱫᱟᱲᱮᱭᱟᱜᱼᱟᱢ᱾ ᱟᱨ ᱱᱚᱣᱟ ᱫᱚ ᱢᱤᱫᱴᱟᱝ ᱵᱟᱹᱴᱤ ᱨᱮᱱᱟᱜ ᱵᱳᱞ ᱥᱮᱴ᱾ ᱪᱚᱞᱚ, ᱟᱨ ᱢᱤᱫᱴᱟᱝ ᱢᱮᱱᱟᱜᱼᱟ, ᱵᱟᱥ ᱪᱟᱵᱟᱭᱮᱱᱟ ᱵᱟᱝ? ᱟᱨ ᱱᱚᱣᱟ ᱫᱟᱠᱟ ᱚᱲᱟᱜ ᱨᱮ ᱛᱟᱦᱮᱱᱟ, ᱚᱱᱟ ᱠᱚ ᱟᱹᱜᱩ ᱠᱮᱜᱼᱟᱢ? ᱨᱟᱱᱱᱟ ᱜᱷᱚᱨᱮ ᱦᱤᱡᱩᱜ ᱢᱮ ᱟᱜᱮ᱾ ᱵᱟᱥ, ᱯᱷᱟᱭᱱᱟᱞ ᱡᱷᱚᱛᱚ ᱪᱟᱵᱟᱭᱮᱱᱟ, ᱟᱨ ᱢᱤᱫᱴᱟᱝ ᱜᱮ ᱡᱟᱥᱴ ᱢᱮᱱᱟᱜᱼᱟ᱾ ᱧᱮᱞ ᱞᱮᱜᱮ ᱵᱚᱱ ᱞᱟᱥᱴ ᱢᱩᱪᱟᱹᱫ ᱱᱟ᱾ ᱜᱷᱚᱲᱤ ᱫᱚ ᱟᱫᱚ ᱳ, ᱟᱨᱚ ᱢᱩᱪᱟᱹᱫ ᱵᱟᱞᱟᱴᱟ ᱢᱟ ᱫᱮᱠᱷᱟᱭ ᱢᱮ᱾ ᱟᱨ ᱢᱤᱫᱴᱟᱝ ᱨᱟᱫᱷᱟ ᱠᱨᱤᱥᱱᱚ ᱯᱷᱳᱴᱳ᱾ ᱡᱷᱚᱛᱚ ᱨᱟᱫᱷᱟ ᱠᱨᱤᱥᱱᱚ ᱜᱮ ᱮᱢ ᱟᱠᱟᱫ ᱠᱚ, ᱪᱮᱫᱟᱜ ᱱᱤᱭᱟᱹ ᱵᱟᱨ ᱢᱟᱥᱮ? ᱨᱚᱛᱷᱮᱨ ᱫᱤᱱᱮ ᱛᱚ ᱳᱭগুলো ᱦᱳᱭ᱾ ᱨᱟᱫᱷᱟ ᱦᱤᱡᱩᱜ ᱟᱭ ᱱᱟ ᱱᱤᱛᱚᱜ᱾ ᱟᱨ ᱮᱠᱫᱚᱢ ᱯᱷᱟᱭᱱᱟᱞ ᱵᱟᱞᱟ᱾ ᱳ ᱢᱟ, ᱟᱨᱚ ᱢᱤᱫᱴᱟᱝ ᱜᱤᱯᱷᱴ ᱢᱮᱱᱟᱜᱼᱟ ᱚᱱᱟ ᱯᱟᱹᱪᱷᱞᱟᱹ ᱨᱮ᱾ ᱧᱮᱞ ᱧᱟᱢ ᱟᱠᱟᱫ? ᱚᱱᱟ ᱟᱹᱜᱩᱭ ᱢᱮ ᱵᱟᱹᱵᱩ᱾ ᱦᱳᱭ, ᱥᱚᱵ ᱛᱷᱮᱠᱮ ᱵᱮᱥᱴ ᱱᱟ, ᱤᱭᱩᱱᱤᱠ ᱵᱟᱞᱟ ᱜᱤᱯᱷᱴ᱾ ᱟᱹᱰᱤ ᱪᱚᱨᱚᱠ᱾ ᱥᱩᱜᱤ ᱢᱮᱥᱮ ᱜᱩᱞᱮ ᱱᱟ? এটা বসাতে হবে মাটি ফাটি দিয়ে। ᱵᱟᱥ, ᱟᱹᱰᱤ ᱪᱚᱨᱚᱠ ᱧᱮᱞᱚᱜ ᱠᱟᱱᱟ᱾ ᱱᱚᱣᱟ ᱫᱚ ᱱᱚᱣᱟ ᱚᱲᱟᱜ ᱨᱮ ᱰᱮᱠᱚᱨ ᱠᱟᱛᱮ ᱫᱚᱦᱚ ᱠᱟᱜ ᱢᱮ᱾ ᱫᱮᱠᱷᱤ, ᱯᱷᱟᱭᱱᱟᱞ᱾ ᱟᱨ ᱱᱚᱜᱼᱚᱭ ᱞᱟᱥᱴ ᱯᱷᱟᱭᱱᱟᱞ, ᱱᱚᱣᱟ ᱫᱚ ᱤᱧᱟᱹᱜ ᱢᱟᱥᱤᱭᱟᱜ ᱛᱚᱨᱚᱯ ᱠᱷᱚᱱᱟᱜ, ᱦᱩᱰᱤᱧ ᱢᱟᱥᱤᱭᱟᱜ ᱛᱚᱨᱚᱯ ᱠᱷᱚᱱᱟᱜ ᱢᱟ ᱟᱨ ᱵᱟᱯᱤᱭᱟᱜ ᱨᱤᱥᱮᱱᱴ ᱵᱟᱞᱟ ᱯᱷᱳᱴᱳ ᱡᱩ ᱨᱮᱱᱟᱜ᱾ ᱚᱠᱚᱭ ᱠᱚ ᱧᱮᱞ ᱟᱠᱟᱫ ᱯᱮ, ᱯᱷᱮᱥᱵᱩᱠ ᱨᱮ ᱟᱲᱟᱜ ᱞᱮᱭ᱾ ᱛᱚ ᱟᱹᱰᱤ ᱪᱚᱨᱚᱠ ᱦᱩᱭ ᱠᱟᱱᱟ᱾ ᱟᱨ ᱚᱱᱟ ᱫᱚ ᱪᱮᱫ ᱥᱟᱵ ᱟᱠᱟᱢᱟ? ᱚᱱᱟ ᱦᱚᱸ ᱞᱟᱥᱴ᱾ ᱫᱮᱠᱷᱤ, ᱫᱮᱠᱷᱤ, ᱥᱩᱨ ᱛᱮ ᱫᱮᱠᱷᱟᱭ ᱢᱮ, ᱥᱩᱨ ᱛᱮ ᱫᱮᱠᱷᱟᱭ ᱢᱮ᱾ ᱳ, ᱟᱹᱰᱤ ᱪᱚᱨᱚᱠ ᱧᱮᱞᱚᱜ ᱠᱟᱱᱟ ᱵᱟᱨᱭᱟ ᱯᱷᱳᱴᱳ ᱜᱮ᱾ ᱛᱚ ᱪᱚᱞᱚ, ᱡᱷᱚᱛᱚ ᱪᱟᱵᱟᱭᱮᱱᱟ᱾ ᱟᱨ ᱞᱟᱥᱴ ᱥᱚᱵ ᱛᱷᱮᱠᱮ ᱵᱮᱥᱴ ᱛᱟᱦᱮᱸ ᱞᱮᱱᱟ ᱚᱱᱟ ᱵᱩᱰᱷᱤᱭᱟᱜ ᱯᱷᱳᱴᱳ ᱜᱮ ᱱᱟ? ᱱᱚᱣᱟ ᱥᱚᱵ ᱛᱷᱮᱠᱮ ᱵᱮᱥᱴ ᱯᱷᱳᱴᱳ᱾ ᱦᱮᱸ, ᱚᱱᱟᱭ ᱠᱩᱥᱤ ᱠᱟᱱᱟ ᱥᱚᱵ ᱛᱷᱮᱠᱮ ᱵᱮᱥᱤ᱾ ᱛᱚ ᱦᱳᱭ, ᱡᱷᱚᱛᱚ ᱨᱟᱲᱟ ᱪᱟᱵᱟ ᱠᱮᱜᱼᱟ ᱞᱮ ᱱᱟᱜ᱾ ᱱᱤᱛᱚᱜ ᱱᱚᱣᱟ ᱠᱚ ᱥᱮᱴ ᱦᱩᱭᱩᱜᱼᱟ, ᱚᱠᱟ ᱠᱚ ᱱᱚᱣᱟ ᱠᱚ ᱦᱳᱢ ᱰᱮᱠᱳᱨ ᱡᱤᱱᱤᱥ ᱜᱩᱞᱳ ᱞᱟᱜᱟᱣ ᱦᱩᱭᱩᱜᱼᱟ, ᱟᱨ ᱵᱟᱫ ᱵᱟᱹᱠᱤ ᱜᱩᱞᱳ ᱡᱷᱚᱛᱚ ᱫᱚᱦᱚ ᱦᱩᱭᱩᱜᱼᱟ ᱱᱟᱜ᱾ ᱱᱚᱣᱟ ᱦᱚᱸ ᱟᱹᱰᱤ ᱪᱚᱨᱚᱠ ᱦᱩᱭ ᱠᱟᱱᱟ, ᱯᱤᱝᱠᱤ ᱫᱤᱭᱟᱜ ᱪᱚᱭᱮᱥ᱾ ᱛᱚ ᱱᱚᱜᱼᱚᱭ, ᱛᱚ ᱪᱚᱞᱚ, ᱱᱚᱣᱟ ᱠᱚ ᱱᱤᱛᱚᱜ ᱜᱩᱪᱷᱟᱹ ᱞᱮᱜᱮ ᱞᱮ, ᱯᱚᱨᱮ ᱟᱵᱟᱨ ᱫᱮᱠᱷᱟᱭ ᱯᱮᱭᱟᱞᱮ ᱱᱟᱜ᱾ ᱛᱚ ᱴᱟᱴᱟ, ᱴᱟᱴᱟ ᱢᱮ ᱢᱟ, ᱴᱟᱴᱟ᱾ ᱴᱟᱴᱟᱭ ᱢᱮ, ᱴᱟᱴᱟᱭ ᱢᱮ ᱞᱚᱜᱚᱱ, ᱴᱟᱴᱟ᱾ ᱯᱟᱯᱯᱤ, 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 ᱯᱟᱯᱯᱤ᱾